All Odisha Santali PG Student Association ᱯᱟᱦᱴᱟ ᱠᱷᱚᱱ ᱚᱞᱪᱤᱠᱤ ᱚᱠᱟ ᱞᱮᱠᱟᱨᱮ ᱞᱟᱦᱟᱜᱼᱟ, ᱚᱱᱟ ᱨᱮᱭᱟᱜ ᱠᱩᱨᱩᱢᱩᱴᱩ ᱨᱮ ᱪᱷᱩᱴᱟᱹᱣ ᱨᱮᱜᱮ ᱢᱮᱱᱟᱜ ᱠᱚᱣᱟ᱾ ᱚᱱᱠᱟᱜᱮ ᱪᱟᱞᱟᱣᱮᱱ 6 ᱛᱟᱹᱨᱤᱠᱷ ᱦᱤᱞᱳᱜ ᱨᱮᱵᱷᱮᱱᱥᱟ ᱤᱭᱩᱱᱤᱵᱷᱟᱨᱥᱤᱴᱤ ᱠᱚᱴᱚᱠ ᱨᱮ ᱥᱟᱱᱛᱟᱲᱤ ᱵᱟᱝᱢᱟ ᱚᱞᱪᱤᱠᱤ ᱛᱮ ᱯᱟᱲᱦᱟᱣ ᱮᱛᱚᱦᱚᱵ ᱠᱷᱟᱹᱛᱤᱨ ᱚᱸᱰᱮ ᱯᱤᱡᱤ ᱥᱴᱩᱰᱮᱱᱴ ᱨᱤᱱ ᱜᱟᱶᱛᱟ ᱥᱟᱶ ᱥᱟᱶᱛᱮ ᱟᱭᱢᱟ ᱜᱟᱱ ᱟᱹᱠᱤᱞ ᱢᱟᱱ ᱦᱚᱲ ᱥᱮᱴᱮᱨ ᱠᱟᱛᱮᱫ ᱵᱷᱤᱥᱤ ᱥᱚᱧᱡᱚᱭ ᱠᱩᱢᱟᱨ ᱱᱟᱭᱮᱠ ᱧᱟᱯᱟᱢ ᱥᱟᱶ ᱥᱟᱶᱛᱮ ᱠᱚ ᱢᱟᱹᱱ ᱥᱟᱨᱦᱟᱣ ᱞᱮᱫᱮᱭᱟ᱾ ᱥᱟᱶᱛᱮ ᱟᱨᱦᱚᱸ ᱠᱚ ᱱᱮᱦᱚᱨ ᱟᱠᱟᱫᱮᱭᱟ ᱡᱮ ᱤᱭᱩᱱᱤᱵᱷᱟᱨᱥᱤᱴᱤ ᱨᱮ ᱥᱟᱱᱛᱟᱲᱤ ᱛᱮ ᱯᱟᱥ ᱟᱨ ᱚᱱᱟᱨᱥ ᱫᱚᱦᱚᱭ ᱞᱟᱹᱜᱤᱫ ᱢᱮᱱᱛᱮ᱾ ᱚᱱᱟ ᱥᱟᱶ ᱥᱟᱶᱛᱮ ᱥᱚᱭᱲᱟᱵᱟᱲᱟ ᱠᱚᱞᱮᱡᱽ ᱨᱤᱱ ᱯᱨᱚᱯᱷᱮᱥᱚᱨ ᱜᱟᱭᱚᱛᱨᱤ ᱵᱤᱥᱟᱲ ᱦᱚᱸᱠᱚ ᱧᱟᱯᱟᱢ ᱞᱮᱫᱮᱭᱟ᱾ ᱚᱸᱰᱮ ᱦᱚᱸ ᱱᱮᱦᱚᱨ ᱠᱚ ᱫᱚᱦᱚ ᱟᱠᱟᱫᱼᱟ ᱡᱮ ᱠᱚᱞᱮᱡᱽ ᱨᱮ ᱟᱹᱰᱤ ᱩᱥᱟᱹᱨᱟ ᱚᱞᱪᱤᱠᱤ ᱛᱮ ᱯᱟᱲᱦᱟᱣ ᱮᱦᱚᱵᱚᱜ ᱢᱟ ᱢᱮᱱᱛᱮ᱾ ᱚᱱᱟ ᱥᱟᱶ ᱥᱟᱶᱛᱮ ᱳᱯᱤᱮᱥᱥᱤ ᱟᱹᱢᱟᱹᱞᱤ ᱠᱚ ᱥᱮᱴᱮᱨ ᱞᱮᱱᱟ᱾ ᱚᱸᱰᱮ ᱦᱚᱸ ᱳᱯᱤᱮᱥᱥᱤ ᱥᱚᱪᱤᱵᱽ ᱯᱨᱚᱢᱳᱫ ᱠᱩᱢᱟᱨ ᱢᱤᱥᱨᱚ ᱧᱟᱯᱟᱢ ᱠᱟᱛᱮᱫ ᱳᱯᱤᱮᱥᱥᱤ ᱨᱮ ᱡᱮᱢᱛᱤ ᱥᱟᱱᱛᱟᱲᱤ ᱵᱟᱝᱢᱟ ᱚᱞᱪᱤᱠᱤ ᱛᱮ ᱵᱤᱱᱤᱰ ᱠᱚ ᱮᱢᱟ ᱢᱮᱱᱛᱮ ᱦᱚᱸᱠᱚ ᱱᱮᱦᱚᱨ ᱞᱮᱫ ᱠᱚᱣᱟ᱾ ᱯᱨᱚᱢᱳᱫ ᱠᱩᱢᱟᱨ ᱢᱤᱥᱨᱚ ᱦᱚᱸᱭ ᱢᱮᱱ ᱟᱠᱟᱫᱼᱟ, ᱤᱧᱟᱹᱜ ᱠᱩᱨᱩᱢᱩᱴᱩ ᱛᱟᱦᱮᱱᱟ ᱡᱮ ᱟᱹᱰᱤ ᱩᱥᱟᱹᱨᱟ ᱛᱮ ᱩᱥᱟᱹᱨᱟ ᱳᱯᱤᱮᱥᱥᱤ ᱨᱮ ᱚᱞᱪᱤᱠᱤ ᱵᱟᱝᱢᱟ ᱥᱟᱱᱛᱟᱲᱤᱧ ᱥᱟᱹᱢᱤᱞᱟ ᱢᱮᱱᱛᱮ ᱦᱚᱸᱠᱤᱱ ᱞᱟᱹᱭ ᱥᱚᱫᱚᱨ ᱟᱠᱟᱫᱼᱟ᱾ ᱱᱚᱣᱟ ᱠᱩᱨᱩᱢᱩᱴᱩ ᱨᱮ ᱥᱴᱩᱰᱮᱱᱴ ᱮᱥᱳᱥᱤᱭᱮᱥᱚᱱ ᱨᱤᱱ ᱵᱤᱠᱨᱚᱢ ᱵᱮᱥᱨᱟ, ᱥᱮᱨᱟᱞ ᱢᱩᱨᱢᱩ, ᱪᱳᱭᱛᱚᱱ ᱯᱨᱚᱥᱟᱫᱽ ᱢᱟᱹᱡᱷᱤ, ᱠᱟᱲᱤᱪᱚᱨᱚᱬ ᱦᱮᱢᱵᱨᱚᱢ, ᱩᱫᱚᱭᱱᱟᱛᱷ ᱢᱟᱹᱡᱷᱤ, ᱦᱚᱨᱯᱟᱞ ᱦᱮᱢᱵᱨᱚᱢ, ᱢᱟᱲᱚᱛᱤ ᱢᱩᱨᱢᱩ, ᱢᱚᱦᱮᱥᱚᱨ ᱥᱚᱨᱮᱱ, ᱫᱩᱠᱷᱩ ᱢᱟᱨᱰᱤ, ᱢᱚᱫᱚᱱ ᱦᱮᱢᱵᱨᱚᱢ, ᱥᱨᱤᱨᱟᱢ ᱴᱩᱰᱩ, ᱥᱩᱨᱩᱠᱩᱱᱤ ᱢᱩᱨᱢᱩ ᱮᱢᱟᱱ ᱠᱚ ᱥᱮᱴᱮᱨ ᱠᱟᱛᱮᱫ ᱢᱟᱹᱱ ᱥᱟᱨᱦᱟᱣ ᱮᱢ ᱵᱟᱝᱢᱟ ᱫᱟᱹᱵᱤ ᱥᱟᱠᱟᱢ ᱮᱢ ᱨᱮᱠᱚ ᱥᱮᱞᱮᱫ ᱞᱮᱱᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ପକ୍ଷରୁ ଆସିଛୁ ଆଉ ଆପଣଙ୍କୁ ଜ୍ଞାପନ ଦେବୁ। ଜ୍ଞାପନ ଭିତରେ ଆମର ରହିଛି ସାନ୍ତାଳୀକୁ ଏମ୍ଆଇଏଲ୍ କରିବା, ତା ସହିତ ଏଠି ଆମ ପିଲାମାନେ ଯେଉଁ ସାନ୍ତାଳୀ ଷ୍ଟୁଡେଣ୍ଟ ଅଛନ୍ତି, ଆମେ ତାଙ୍କ ଭିତରୁ ଆମେ ପ୍ରୋତ୍ସାହନ ଦେବୁ କି ସେମାନେ ସାନ୍ତାଳୀ ଏମ୍ଆଇଏଲ୍ ନିଅନ୍ତୁ, ସାନ୍ତାଳୀ ଭାଷା ପଢ଼ନ୍ତୁ। ତା ସହିତ ନନ୍ ସାନ୍ତାଳ ବି ଯଦି, ନନ୍ ସାନ୍ତାଳ ବି ସେମାନେ ବି ଶିଖନ୍ତୁ। ଏଇଆ ହେଉଛି ଆମର ମିଶନ। ଆଉ ସେଇ ହିସାବରେ ଆମେ ଜ୍ଞାପନ ଆପଣଙ୍କୁ ଦେବୁ, ଆଉ ସେଇ ହିସାବରେ ଆପଣ ସାହାଯ୍ୟ କରିବେ, କେମିତିକି ଆପଣଙ୍କ କଲେଜରେ ଆମ ପିଲାମାନେ ସାନ୍ତାଳୀ ପଢ଼ିବେ। ଆଉ ଶିଖେଇ ଆଉ ହଁ, ଆପଣ ତାହେଲେ ମତେ ଦେଇକି ଯାଆନ୍ତୁ ସେଟାକୁ। ଏବେ ତ next session. Next session. Next session. Next ସେସନ୍ରୁ କରିବୁ ସେଟାକୁ। ଆମେ ପିଲାଙ୍କ ସାଙ୍ଗରେ କଥାବାର୍ତ୍ତା କରି ଆମେ କୋର୍ସର ଗୋଟେ ଟାଇମ୍ ଟେବୁଲ୍ ଯଦି ରଖିବୁ। ଠିକ୍ ଅଛି, ଠିକ୍ ଅଛି, ଠିକ୍ ଅଛି। ମ୍ୟାଡ଼ାମ୍, ଆମେ ବରିପଦା ଏମକେସି କଲେଜ ᱯᱟᱹᱴᱷᱩᱣᱟᱹ ᱜᱟᱶᱛᱟ ᱠᱚ ᱢᱟᱫᱽᱫᱷᱚᱢ ᱛᱮ ᱟᱨ ᱵᱷᱩᱵᱽᱱᱮᱥᱚᱨ ᱨᱮᱱᱟᱜ ᱟᱵᱚ ᱥᱟᱱᱛᱟᱲ ᱠᱚᱣᱟᱜ ᱜᱟᱶᱛᱟ ᱦᱚᱛᱮᱛᱮ ᱟᱵᱚ ᱥᱟᱱᱛᱟᱲ ᱠᱚ ᱡᱟᱦᱟᱸ ᱵᱚᱱ ᱦᱮᱡ ᱟᱠᱟᱱᱟ ᱠᱚᱴᱚᱠ ᱛᱮ, ᱟᱵᱚᱣᱟᱜ ᱯᱟᱹᱨᱥᱤ ᱨᱮᱱᱟᱜ ᱫᱟᱹᱵᱤ ᱤᱫᱤ ᱠᱟᱛᱮ ᱨᱮᱵᱷᱮᱱᱥᱟ ᱠᱚᱞᱮᱡᱽ ᱴᱷᱮᱱ ᱵᱚᱱ ᱪᱟᱞᱟᱣ ᱮᱱᱟ᱾ ᱚᱸᱰᱮᱱᱤᱡ ᱵᱷᱟᱭᱤᱥ ᱪᱟᱱᱥᱮᱞᱚᱨ ᱥᱟᱞᱟᱜ ᱦᱚᱸ ᱟᱹᱰᱤ ᱱᱟᱯᱟᱭ ᱛᱮ ᱧᱟᱯᱟᱢ ᱦᱩᱭᱮᱱᱟ᱾ ᱧᱟᱯᱟᱢ ᱠᱟᱛᱮ ᱩᱱᱤ ᱦᱚᱸ ᱨᱟᱹᱥᱠᱟᱹᱭᱮᱱᱟ ᱟᱨ ᱵᱟᱦᱟ ᱛᱩᱢᱫᱟᱜ ᱛᱮᱵᱚᱱ ᱥᱟᱨᱦᱟᱣ ᱠᱮᱫᱮᱭᱟ ᱡᱮ ᱵᱟᱝᱢᱟ ᱟᱹᱠᱤᱱᱟᱜ ᱤᱭᱩᱱᱤᱵᱷᱟᱨᱥᱤᱴᱤ ᱨᱮ, ᱚᱴᱳᱱᱚᱢᱟᱥ ᱤᱭᱩᱱᱤᱵᱷᱟᱨᱥᱤᱴᱤ ᱨᱮ ᱥᱟᱱᱛᱟᱲᱤ MIL ᱠᱤᱱ ᱪᱟᱹᱞᱩ ᱮᱦᱚᱵ ᱟᱠᱟᱫᱼᱟ᱾ ᱟᱨ ᱤᱱᱟᱹ ᱛᱟᱭᱚᱢ ᱛᱮ ᱚᱸᱰᱮᱱᱟᱜ ᱠᱟᱹᱢᱤ ᱥᱟᱹᱛ ᱠᱟᱛᱮ ᱟᱵᱚ ᱵᱚᱱ ᱦᱮᱡ ᱮᱱᱟ ᱢᱚᱦᱤᱞᱟ ᱠᱚᱞᱮᱡᱽ, ᱥᱚᱭᱲᱚᱵᱟᱞᱟ ᱢᱚᱦᱤᱞᱟ ᱠᱚᱞᱮᱡᱽ ᱛᱮ᱾ ᱚᱸᱰᱮ ᱦᱚᱸ ᱟᱹᱰᱤ ᱞᱚᱜᱚᱱ ᱜᱮ ᱟᱵᱚ ᱠᱚ ᱫᱟᱨᱟᱢ ᱫᱟᱜ ᱠᱮᱫ ᱵᱚᱱᱟ᱾ ᱟᱨ ᱚᱸᱰᱮᱱᱤᱡ ᱯᱨᱤᱱᱥᱤᱯᱟᱞ ᱢᱚᱦᱟᱥᱚᱭ ᱥᱟᱞᱟᱜ ᱦᱚᱸ ᱧᱟᱯᱟᱢ ᱦᱩᱭᱮᱱᱟ᱾ ᱟᱨ ᱩᱱᱠᱤᱱ ᱦᱚᱸ ᱟᱹᱰᱤ ᱱᱟᱯᱟᱭ ᱛᱮᱠᱤᱱ ᱫᱟᱨᱟᱢ ᱠᱮᱫ ᱵᱚᱱᱟ᱾ ᱟᱨ ᱩᱱᱠᱤᱱ ᱴᱷᱮᱱ ᱦᱚᱸ ᱫᱟᱹᱵᱤ ᱥᱟᱠᱟᱢ ᱫᱚᱦᱚᱭᱮᱱᱟ᱾ ᱟᱨ ᱟᱹᱠᱤᱱ ᱵᱚᱱ ᱢᱮᱛᱟᱫ ᱠᱤᱱᱟ ᱵᱟᱝᱢᱟ ᱱᱚᱣᱟ ᱠᱚᱞᱮᱡᱽ ᱨᱮ, ᱟᱹᱵᱤᱱᱟᱜ ᱠᱚᱞᱮᱡᱽ ᱨᱮ ᱡᱟᱦᱟᱸ ᱛᱤᱱᱟᱹᱜ ᱜᱮ ᱥᱟᱱᱛᱟᱲ ᱠᱩᱲᱤ ᱠᱚᱠᱚ ᱯᱟᱲᱦᱟᱜ ᱠᱟᱱᱟ, ᱩᱱᱠᱩ ᱠᱚ ᱟᱞᱮ ᱫᱚ ᱡᱮᱢᱚᱱ ᱟᱹᱵᱤᱱ ᱟᱵᱚᱣᱟᱜ ᱯᱟᱹᱨᱥᱤ ᱪᱟᱞᱟᱣ ᱦᱚᱪᱚᱭ ᱵᱤᱱ MIL ᱞᱮᱠᱟᱛᱮ ᱱᱚᱣᱟ ᱟᱹᱵᱤᱱᱟᱜ ᱠᱚᱞᱮᱡᱽ ᱨᱮ, ᱟᱨ ᱡᱮᱢᱚᱱ ᱟᱵᱚ ᱥᱟᱱᱛᱟᱲ ᱠᱩᱲᱤ ᱠᱚ ᱟᱠᱚᱣᱟᱜ ᱵᱷᱟᱥᱟ, ᱵᱟᱝᱢᱟ ᱥᱟᱱᱛᱟᱲᱤ ᱵᱷᱟᱥᱟ ᱛᱮᱠᱚ ᱯᱟᱲᱦᱟᱜ ᱢᱟ᱾ ᱥᱟᱱᱛᱟᱲ ᱥᱩᱢᱩᱝ ᱫᱚ ᱵᱟᱝ, ᱫᱤᱠᱩ ᱠᱩᱲᱤ ᱦᱚᱸᱠᱚ ᱫᱟᱲᱮᱭᱟᱜ ᱠᱷᱟᱱ ᱩᱱᱠᱩ ᱦᱚᱸ ᱡᱮᱢᱚᱱ ᱟᱵᱚᱣᱟᱜ ᱯᱟᱹᱨᱥᱤ ᱛᱮᱠᱚ ᱚᱞᱚᱜ ᱢᱟ, ᱚᱱᱟ ᱫᱟᱹᱵᱤ ᱵᱚᱱ ᱫᱚᱦᱚ ᱠᱮᱜᱼᱟ᱾ ᱚᱸᱰᱮᱱᱟᱜ ᱠᱟᱹᱢᱤ ᱥᱟᱹᱛ ᱠᱟᱛᱮ ᱟᱨᱦᱚᱸ ᱵᱚᱱ ᱦᱮᱡ ᱟᱠᱟᱱᱟ ᱱᱤᱛ ᱫᱚ ᱱᱟᱦᱟᱜ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ᱾ ᱱᱚᱰᱮ ᱦᱚᱸ ᱯᱮ ᱦᱚᱲ ᱚᱸᱰᱮ ᱵᱚᱱ ᱠᱷᱟᱹᱲ ᱮᱱᱟ᱾ ᱫᱟᱹᱵᱤ ᱥᱟᱠᱟᱢ ᱤᱫᱤ ᱠᱟᱛᱮ ᱡᱟᱦᱟᱸ ᱵᱚᱱ ᱚᱞ ᱟᱹᱜᱩ ᱟᱠᱟᱫᱼᱟ ᱯᱟᱹᱴᱷᱩᱣᱟᱹ ᱜᱟᱶᱛᱟ ᱠᱚᱣᱟᱜ ᱦᱚᱛᱮᱛᱮ, ᱚᱱᱟ ᱵᱟᱨᱭᱟ ᱮᱰᱤᱥᱚᱱᱟᱞ ᱥᱮᱠᱨᱮᱴᱟᱨᱤ ᱠᱤᱱ ᱛᱟᱦᱮᱸᱭᱟ, ᱩᱱᱠᱤᱱᱟᱜ ᱛᱤ ᱨᱮ ᱚᱱᱟ ᱪᱟᱞ ᱦᱩᱭᱮᱱᱟ᱾ ᱪᱟᱞ ᱛᱟᱭᱚᱢ ᱢᱤᱫ ᱫᱚᱢ ᱨᱮ ᱫᱩᱲᱩᱵ ᱠᱟᱛᱮ ᱟᱹᱠᱤᱱ ᱥᱟᱞᱟᱜ ᱦᱚᱸ ᱵᱩᱜᱤ ᱵᱟᱹᱲᱤᱡ ᱜᱟᱯᱟᱞᱢᱟᱨᱟᱣ ᱦᱚᱸ ᱠᱟᱛᱷᱟ ᱦᱩᱭᱮᱱᱟ᱾ ᱟᱨ ᱟᱹᱠᱤᱱ ᱵᱚᱱ ᱢᱮᱛᱟᱫ ᱠᱤᱱᱟ ᱵᱟᱝᱢᱟ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ ᱨᱮ ᱡᱮᱢᱚᱱ ᱥᱟᱱᱛᱟᱲᱤ ᱛᱮ ᱡᱮᱢᱚᱱ ᱵᱤᱱᱤᱰ ᱦᱩᱭᱩᱜ ᱢᱟ ᱟᱨ ᱢᱤᱫᱴᱟᱝ ᱯᱮᱯᱟᱨ ᱛᱟᱦᱮᱱ ᱢᱟ, ᱚᱱᱟ ᱨᱮᱱᱟᱜ ᱫᱟᱹᱵᱤ ᱫᱚᱦᱚᱭᱮᱱᱟ᱾ ᱟᱨ ᱢᱟᱲᱟᱝ ᱛᱮᱦᱚᱸ ᱱᱚᱣᱟ ᱫᱚ ᱟᱵᱚ ᱦᱚᱸᱵᱚᱱ ᱫᱟᱹᱵᱤ ᱟᱹᱜᱩ ᱟᱠᱟᱫ ᱜᱮᱭᱟ᱾ ᱪᱳᱭᱛᱚᱱ ᱵᱟᱹᱵᱩ ᱛᱟᱹᱠᱤᱱ ᱦᱚᱸ ᱞᱟᱦᱟ ᱛᱮᱠᱤᱱ ᱚᱞ ᱞᱮᱫ ᱛᱟᱦᱮᱸᱫ ᱱᱚᱣᱟ ᱡᱟᱨᱯᱟ ᱢᱟᱫᱽᱫᱷᱚᱢ ᱛᱮ᱾ ᱟᱨ ᱟᱹᱠᱤᱱ ᱡᱮᱦᱮᱛᱩ ᱱᱤᱛ ᱠᱮᱱᱫᱨᱚ ᱥᱟᱦᱤᱛᱛᱚ ᱮᱠᱟᱰᱮᱢᱤ ᱥᱟᱱᱛᱟᱲᱤ ᱨᱤᱱ ᱠᱚᱱᱵᱷᱮᱱᱟᱨ ᱢᱮᱱᱟᱜ ᱠᱤᱱᱟ, ᱚᱱᱟ ᱞᱮᱠᱟ ᱛᱮᱦᱚᱸ ᱟᱹᱠᱤᱱ ᱟᱨᱦᱚᱸ ᱜᱟᱹᱦᱤᱨ ᱫᱷᱟᱨᱟ ᱫᱟᱹᱵᱤ ᱠᱤᱱ ᱫᱚᱦᱚ ᱠᱮᱜᱼᱟ, ᱵᱟᱝᱢᱟ ᱱᱚᱣᱟ ᱫᱚ ᱪᱟᱹᱞᱩᱜ ᱢᱟ ᱢᱮᱱᱛᱮ ᱥᱟᱱᱛᱟᱲᱤ ᱯᱟᱹᱨᱥᱤ OPSC ᱨᱮ᱾ ᱟᱫᱚ ᱟᱠᱚ ᱠᱚ ᱡᱚᱵᱟᱵ ᱨᱩᱣᱟᱹᱲ ᱠᱮᱜᱼᱟ, ᱵᱟᱝᱟ ᱴᱷᱤᱠ ᱜᱮᱭᱟ, ᱟᱯᱮᱭᱟᱜ ᱢᱮᱢᱳᱨᱮᱱᱰᱟᱢ ᱞᱮ ᱦᱟᱛᱟᱣ ᱠᱮᱜᱼᱟ ᱟᱨ ᱱᱚᱣᱟ ᱪᱮᱛᱟᱱ ᱨᱮ ᱟᱞᱮ ᱨᱤᱢᱟᱨᱠ ᱮᱢ ᱠᱟᱛᱮ ᱥᱴᱮᱴ ᱤᱧᱟᱹᱜ ᱧᱩᱛᱩᱢ ᱫᱚ ᱢᱟᱹᱱ ᱵᱤᱠᱨᱚᱢ ᱵᱮᱥᱨᱟ ᱟᱨ ᱤᱧ ᱫᱚ ᱚᱞ ᱳᱰᱤᱥᱟ ᱥᱟᱱᱛᱟᱲᱤ PG students association ᱨᱤᱱ ᱯᱨᱮᱥᱤᱰᱮᱱᱴ᱾ ᱛᱮᱦᱮᱧ ᱟᱞᱮ ᱠᱚᱴᱚᱠ ᱞᱮ ᱦᱮᱡ ᱞᱮᱱ ᱛᱟᱦᱮᱸᱫ᱾ ᱟᱞᱮ ᱥᱟᱶᱛᱮ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱶᱛᱟ ᱠᱚ ᱢᱮᱱᱟᱜᱼᱟ, ᱢᱟᱨᱟᱝ ᱢᱟᱨᱟᱝ ᱜᱟᱶᱛᱟ, ᱡᱟᱦᱟᱸ ᱞᱮᱠᱟ ᱟᱥᱮᱠᱟ, ᱛᱟᱨᱯᱚᱨᱮ ᱨᱟᱭᱴᱟᱨ ᱮᱥᱳᱥᱤᱭᱮᱥᱚᱱ, ᱚᱱᱟ ᱥᱟᱶᱛᱮ ᱟᱵᱚ ᱱᱚᱰᱮ ᱥᱟᱱᱛᱟᱞᱤ ᱮᱰᱵᱷᱟᱭᱡᱟᱨᱤ ᱵᱳᱨᱰ ᱨᱤᱱᱤᱡ ᱠᱚᱱᱵᱷᱮᱱᱚᱨ ᱜᱚᱢᱠᱮ, ᱟᱨ ᱚᱱᱟ ᱥᱟᱶᱛᱮ ᱟᱨᱦᱚᱸ ᱡᱟᱦᱟᱸ ᱜᱮ ᱡᱟᱨᱯᱟ ᱠᱚ, ᱡᱟᱦᱟᱸ ᱜᱮ ᱱᱟᱜ ᱥᱟᱶᱛᱮ ᱯᱷᱟᱹᱜᱩᱱ ᱜᱷᱟᱨᱚᱸᱡᱽ ᱯᱟᱦᱴᱟ ᱠᱷᱚᱱ ᱠᱚ ᱥᱮᱴᱮᱨ ᱞᱮᱱ ᱛᱟᱦᱮᱸᱫ, ᱡᱚᱛᱚ ᱦᱚᱲᱟᱜ ᱠᱩᱨᱩᱢᱩᱴᱩ ᱛᱮ ᱟᱞᱮ ᱠᱚᱴᱚᱠ ᱨᱮᱱᱟᱜ ᱯᱮᱭᱟ ᱡᱟᱭᱜᱟ ᱨᱮ, ᱯᱮᱭᱟ ᱴᱷᱟᱶ ᱨᱮ ᱟᱞᱮ ᱢᱮᱢᱳᱨᱮᱱᱰᱟᱢ ᱞᱮ ᱮᱢ ᱠᱮᱜᱼᱟ᱾ ᱚᱱᱟ ᱫᱚ ᱦᱩᱭᱩᱜ ᱠᱟᱱᱟ ᱨᱮᱵᱷᱮᱱᱥᱟ ᱤᱭᱩᱱᱤᱵᱷᱟᱨᱥᱤᱴᱤ, ᱟᱨ ᱥᱮᱠᱮᱱᱰ ᱫᱚ ᱦᱩᱭᱩᱜ ᱠᱟᱱᱟ ᱥᱚᱭᱲᱚᱵᱟᱲᱟ ᱣᱚᱢᱮᱱᱥ ᱚᱴᱳᱱᱚᱢᱟᱥ ᱠᱚᱞᱮᱡᱽ, ᱟᱨ ᱛᱷᱟᱨᱰ ᱫᱚ ᱦᱩᱭᱩᱜ ᱠᱟᱱᱟ OPSC᱾ ᱟᱫᱚ ᱠᱚᱴᱚᱠ ᱨᱮᱵᱷᱮᱱᱥᱟ ᱫᱚ ᱱᱚᱣᱟ ᱜᱮ ᱟᱞᱮᱭᱟᱜ ᱰᱤᱢᱟᱱᱰ ᱛᱟᱦᱮᱸ ᱠᱟᱱᱟ᱾ ᱟᱨ ᱱᱮᱥ ᱠᱷᱚᱱ ᱜᱮ ᱱᱚᱜᱼᱚᱭ ᱥᱟᱱᱛᱟᱞᱤ MIL ᱟᱵᱚ ᱤᱱᱴᱨᱳᱰᱤᱭᱩᱥ ᱮᱱᱟ, ᱚᱱᱟ ᱠᱷᱟᱹᱛᱤᱨ ᱚᱸᱰᱮᱱᱤᱡ VC ᱟᱞᱮ ᱞᱮ ᱥᱟᱨᱦᱟᱣ ᱠᱮᱫᱮᱭᱟ ᱵᱟᱦᱟ ᱛᱷᱟᱹᱯᱱᱟᱹᱜ ᱪᱟᱞ ᱠᱟᱛᱮ᱾ ᱟᱨ ᱚᱱᱟ ᱥᱟᱶᱛᱮ ᱟᱞᱮ ᱱᱚᱣᱟ ᱰᱤᱢᱟᱱᱰ ᱞᱮ ᱫᱚᱦᱚ ᱛᱚᱨᱟ ᱠᱮᱜᱼᱟ ᱡᱮ ᱵᱟᱝᱟ ᱦᱤᱡᱩᱜ ᱥᱮᱥᱚᱱ ᱠᱷᱚᱱ ᱜᱮ ᱚᱸᱰᱮ ᱡᱮᱢᱚᱱ ᱥᱟᱱᱛᱟᱲᱤ ᱚᱱᱟᱨᱥ PG ᱟᱨ PhD ᱠᱷᱩᱞᱟᱹᱜ ᱢᱟ᱾ ᱟᱨ ᱩᱱᱠᱤᱱ ᱟᱵᱚ VC ᱜᱚᱢᱠᱮ ᱛᱟᱹᱠᱤᱱ ᱦᱚᱸ ᱟᱹᱰᱤ ᱨᱟᱹᱥᱠᱟᱹ ᱥᱟᱞᱟᱜ ᱠᱤᱱ ᱢᱮᱱ ᱠᱮᱜᱼᱟ ᱡᱮ ᱵᱟᱝᱟ ᱱᱚᱣᱟ ᱫᱚ ᱦᱤᱡᱩᱜ ᱥᱮᱥᱚᱱ ᱠᱷᱚᱱ ᱜᱮ ᱟᱹᱠᱤᱱ ᱱᱚᱣᱟ ᱠᱤᱱ ᱜᱮᱞᱮ ᱵᱤᱞᱤ ᱦᱚᱪᱚᱭᱟ ᱢᱮᱱᱛᱮ ᱠᱤᱱ ᱞᱟᱹᱭ ᱥᱚᱫᱚᱨ ᱠᱮᱜᱼᱟ᱾ ᱤᱱᱟᱹ ᱯᱚᱨᱮ ᱟᱵᱚ ᱱᱚᱣᱟ ᱡᱟᱦᱟᱸ ᱥᱚᱭᱲᱚᱵᱟᱲᱟ ᱣᱚᱢᱮᱱᱥ ᱠᱚᱞᱮᱡᱽ ᱞᱮ ᱪᱟᱞᱟᱣ ᱞᱮᱱᱟ, ᱚᱸᱰᱮ ᱰᱤᱢᱟᱱᱰ ᱫᱚ ᱛᱟᱦᱮᱸ ᱠᱟᱱᱟ ᱟᱵᱚ ᱚᱸᱰᱮ ᱥᱟᱱᱛᱟᱲᱤ MIL, Santali honours ᱟᱨ ᱥᱟᱱᱛᱟᱲᱤ PG ᱠᱷᱩᱞᱟᱹᱜ ᱢᱟ ᱢᱮᱱᱛᱮ᱾ ᱛᱚ ᱩᱱᱠᱩ ᱦᱚᱸ ᱟᱹᱰᱤ ᱵᱷᱟᱹᱜᱤ ᱨᱮᱥᱯᱚᱱᱥ ᱠᱚ ᱮᱢ ᱟᱠᱟᱫᱼᱟ᱾ ᱚᱸᱰᱮ ᱦᱚᱸ ᱥᱩᱨ ᱫᱤᱱ ᱨᱮᱜᱮ ᱱᱚᱣᱟ ᱥᱟᱱᱛᱟᱲᱤ MIL ᱠᱚ ᱪᱟᱹᱞᱩ ᱦᱚᱪᱚᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱤᱱᱟᱹ ᱛᱟᱭᱚᱢ ᱱᱚᱰᱮ OPSC, ᱡᱟᱦᱟᱸ ᱫᱚ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ, ᱡᱟᱦᱟᱸ ᱥᱤᱵᱤᱞ ᱥᱟᱨᱵᱷᱤᱥ ᱠᱤᱱ ᱠᱚᱱᱰᱟᱠᱴ ᱮᱜᱼᱟ, ᱛᱚ ᱚᱱᱟᱨᱮ ᱱᱤᱛ ᱫᱷᱟᱹᱵᱤᱡ ᱛᱮ ᱯᱩᱱᱭᱟᱹ ᱵᱷᱟᱥᱟ ᱜᱮ ᱤᱱᱠᱞᱩᱰ ᱟᱠᱟᱱᱟ ᱞᱮᱝᱜᱩᱭᱮᱡᱽ ᱦᱤᱥᱟᱹᱵ ᱛᱮ᱾ ᱛᱚ ᱚᱸᱰᱮ ᱦᱚᱸ ᱟᱞᱮ ᱞᱮ ᱰᱤᱢᱟᱱᱰ ᱞᱮ ᱫᱚᱦᱚ ᱠᱮᱜᱼᱟ ᱡᱮ ᱵᱟᱝᱟ ᱥᱟᱱᱛᱟᱲᱤ ᱞᱮᱝᱜᱩᱭᱮᱡᱽ ᱦᱚᱸ ᱞᱤᱴᱟᱨᱮᱪᱟᱨ ᱦᱤᱥᱟᱹᱵ ᱛᱮ ᱚᱸᱰᱮ ᱤᱱᱠᱞᱩᱰᱚᱜ ᱢᱟ᱾ ᱟᱨ ᱱᱚᱰᱮ ᱦᱚᱸᱠᱚ ᱢᱮᱱ ᱦᱚᱪᱚ ᱠᱮᱜᱼᱟ ᱡᱮ ᱵᱟᱝᱟ ᱟᱯᱮᱭᱟᱜ ᱦᱚᱸ ᱦᱩᱭᱩᱜᱼᱟ, ᱡᱮᱦᱮᱛᱩ ᱱᱚᱣᱟ ᱫᱚ OPSC ᱫᱚ ᱢᱤᱫᱴᱤᱡ ᱮᱠᱡᱟᱢ ᱮ ᱠᱚᱱᱰᱟᱠᱴᱟ, ᱚᱱᱟᱛᱮ ᱱᱩᱠᱤᱱ ᱠᱤᱱ ᱞᱟᱹᱭ ᱦᱚᱪᱚ ᱠᱮᱜᱼᱟ ᱡᱮ GI department ᱨᱮ ᱟᱯᱮᱭᱟᱜ ᱠᱟᱹᱢᱤ ᱦᱩᱭᱩᱜᱼᱟ ᱟᱨ ᱚᱸᱰᱮ ᱟᱹᱰᱤ ᱞᱚᱜᱚᱱ ᱜᱮ ᱪᱟᱞᱟᱣ ᱠᱟᱛᱮ ᱟᱯᱮ ᱱᱚᱣᱟ ᱯᱮ ᱰᱤᱢᱟᱱᱰ ᱯᱮ ᱫᱚᱦᱚᱭ ᱠᱷᱟᱱ ᱟᱯᱮᱭᱟᱜ ᱱᱚᱣᱟ ᱥᱩᱨ ᱫᱤᱱ ᱨᱮᱜᱮ ᱦᱩᱭᱩᱜᱼᱟ᱾ ᱟᱫᱚ ᱱᱚᱝᱠᱟ ᱜᱮ ᱤᱧ ᱱᱚᱰᱮ ᱢᱤᱫ ᱢᱮᱥᱮᱡᱽ ᱢᱮᱱ ᱥᱟᱱᱟᱧᱟ, ᱛᱮᱦᱮᱧ ᱡᱟᱦᱟᱸ ᱞᱮᱠᱟ ᱟᱹᱰᱤ ᱠᱚᱢ ᱚᱠᱛᱚ ᱵᱷᱤᱛᱤᱨ ᱨᱮ, ᱢᱤᱫ ᱫᱤᱱ ᱵᱟᱨᱥᱤᱧ ᱵᱷᱤᱛᱤᱨ ᱨᱮ ᱱᱚᱣᱟ ᱡᱟᱦᱟᱸ ᱛᱤᱱᱟᱹᱜ ᱜᱟᱶᱛᱟ ᱠᱚ ᱱᱚᱰᱮ ᱠᱚ ᱡᱟᱨᱣᱟᱭᱮᱱᱟ, ᱛᱚ ᱱᱚᱝᱠᱟ ᱜᱮ ᱡᱩᱫᱤ ᱟᱵᱚ ᱡᱩᱢᱤᱫ ᱠᱟᱛᱮ ᱟᱵᱚᱣᱟᱜ ᱥᱟᱱᱛᱟᱲᱤ ᱯᱟᱹᱨᱥᱤ, ᱥᱟᱶᱦᱮᱫ, ᱪᱤᱠᱤ ᱱᱚᱣᱟ ᱵᱟᱠᱷᱨᱟ ᱡᱩᱫᱤ ᱟᱵᱚ ᱵᱚ ᱠᱟᱹᱢᱤᱭᱟ, ᱟᱨ ᱱᱤᱛᱚᱜ ᱥᱟᱱᱛᱟᱲᱤ ᱛᱮ ᱚᱞᱚᱜ ᱯᱟᱲᱦᱟᱜ ᱨᱮᱱᱟᱜ ᱡᱟᱦᱟᱸ ᱟᱵᱚᱣᱟᱜ ᱫᱟᱣ ᱢᱮᱱᱟᱜᱼᱟ, ᱱᱚᱣᱟ ᱡᱩᱫᱤ ᱟᱵᱚ ᱡᱚᱛᱚ ᱦᱚᱲ ᱡᱩᱢᱤᱫ ᱠᱟᱛᱮ ᱡᱩᱫᱤ ᱵᱚ ᱪᱷᱩᱴᱟᱹᱜᱼᱟ, ᱟᱹᱰᱤ ᱥᱩᱨ ᱫᱤᱱ ᱨᱮᱜᱮ ᱟᱵᱚ ᱱᱚᱣᱟ ᱫᱚ ᱜᱮᱞᱮ ᱵᱤᱞᱤᱜᱼᱟ᱾ ᱤᱱᱟᱹᱜ ᱜᱮ ᱢᱮᱱ ᱠᱟᱛᱮ ᱜᱟᱱ ᱠᱚ ᱵᱟᱝ᱾ ᱵᱟᱹᱨᱯᱟᱫᱟ MPC college ᱯᱟᱹᱴᱷᱩᱣᱟᱹ ᱜᱟᱶᱛᱟ ᱠᱚ ᱢᱟᱫᱽᱫᱷᱚᱢ ᱛᱮ ᱟᱨ ᱵᱷᱩᱵᱽᱱᱮᱥᱚᱨ ᱨᱮᱱᱟᱜ ᱟᱵᱚ ᱥᱟᱱᱛᱟᱲ ᱠᱚᱣᱟᱜ ᱜᱟᱶᱛᱟ ᱦᱚᱛᱮᱛᱮ ᱟᱵᱚ ᱥᱟᱱᱛᱟᱲ ᱠᱚ ᱡᱟᱦᱟᱸ ᱵᱚᱱ ᱦᱮᱡ ᱟᱠᱟᱱᱟ ᱠᱚᱴᱚᱠ ᱛᱮ, ᱟᱵᱚᱣᱟᱜ ᱯᱟᱹᱨᱥᱤ ᱨᱮᱱᱟᱜ ᱫᱟᱹᱵᱤ ᱤᱫᱤ ᱠᱟᱛᱮ ᱨᱮᱵᱷᱮᱱᱥᱟ ᱠᱚᱞᱮᱡᱽ ᱴᱷᱮᱱ ᱵᱚᱱ ᱪᱟᱞᱟᱣ ᱮᱱᱟ᱾ ᱚᱸᱰᱮ ᱨᱤᱱᱤᱡ ᱵᱷᱟᱭᱤᱥ ᱪᱟᱱᱥᱮᱞᱚᱨ ᱥᱟᱞᱟᱜ ᱦᱚᱸ ᱟᱹᱰᱤ ᱱᱟᱯᱟᱭ ᱛᱮ ᱧᱟᱯᱟᱢ ᱦᱩᱭᱮᱱᱟ᱾ ᱧᱟᱯᱟᱢ ᱠᱟᱛᱮ ᱩᱱᱤ ᱦᱚᱸ ᱨᱟᱹᱥᱠᱟᱹᱭᱮᱱᱟ ᱟᱨ ᱵᱟᱦᱟ ᱛᱩᱢᱫᱟᱜ ᱛᱮᱵᱚᱱ ᱥᱟᱨᱦᱟᱣ ᱠᱮᱫᱮᱭᱟ ᱡᱮ ᱵᱟᱝᱢᱟ ᱟᱹᱠᱤᱱᱟᱜ ᱤᱭᱩᱱᱤᱵᱷᱟᱨᱥᱤᱴᱤ ᱨᱮ, ᱚᱴᱳᱱᱚᱢᱟᱥ ᱤᱭᱩᱱᱤᱵᱷᱟᱨᱥᱤᱴᱤ ᱨᱮ ᱥᱟᱱᱛᱟᱲᱤ MIL ᱠᱤᱱ ᱪᱟᱹᱞᱩ ᱮᱦᱚᱵ ᱟᱠᱟᱫᱼᱟ᱾ ᱟᱨ ᱤᱱᱟᱹ ᱛᱟᱭᱚᱢ ᱛᱮ ᱚᱸᱰᱮᱱᱟᱜ ᱠᱟᱹᱢᱤ ᱥᱮᱱ ᱠᱟᱛᱮ ᱟᱵᱚ ᱵᱚᱱ ᱦᱮᱡ ᱮᱱᱟ ᱢᱚᱦᱤᱞᱟ ᱠᱚᱞᱮᱡᱽ, ᱥᱚᱭᱲᱚᱵᱟᱞᱟ ᱢᱚᱦᱤᱞᱟ ᱠᱚᱞᱮᱡᱽ ᱛᱮ᱾ ᱚᱸᱰᱮ ᱦᱚᱸ ᱟᱹᱰᱤ ᱞᱚᱜᱚᱱ ᱜᱮ ᱟᱵᱚ ᱠᱚ ᱫᱟᱨᱟᱢ ᱫᱟᱜ ᱠᱮᱫ ᱵᱚᱱᱟ᱾ ᱟᱨ ᱚᱸᱰᱮᱱᱤᱡ ᱯᱨᱤᱱᱥᱤᱯᱟᱞ ᱢᱚᱦᱟᱥᱚᱭ ᱥᱟᱞᱟᱜ ᱦᱚᱸ ᱧᱟᱯᱟᱢ ᱦᱩᱭᱮᱱᱟ᱾ ᱟᱨ ᱩᱱᱠᱤᱱ ᱦᱚᱸ ᱟᱹᱰᱤ ᱱᱟᱯᱟᱭ ᱛᱮᱠᱤᱱ ᱫᱟᱨᱟᱢ ᱠᱮᱫ ᱵᱚᱱᱟ ᱟᱨ ᱩᱱᱠᱤᱱ ᱴᱷᱮᱱ ᱦᱚᱸ ᱫᱟᱹᱵᱤ ᱥᱟᱠᱟᱢ ᱫᱚᱦᱚᱭᱮᱱᱟ᱾ ᱟᱨ ᱟᱹᱠᱤᱱ ᱵᱚᱱ ᱢᱮᱛᱟᱫ ᱠᱤᱱᱟ ᱵᱟᱝᱢᱟ ᱱᱚᱣᱟ ᱠᱚᱞᱮᱡᱽ ᱨᱮ, ᱟᱹᱵᱤᱱᱟᱜ ᱠᱚᱞᱮᱡᱽ ᱨᱮ ᱡᱟᱦᱟᱸ ᱛᱤᱱᱟᱹᱜ ᱜᱮ ᱥᱟᱱᱛᱟᱲ ᱠᱩᱲᱤ ᱠᱚᱠᱚ ᱯᱟᱲᱦᱟᱜ ᱠᱟᱱᱟ, ᱩᱱᱠᱩ ᱠᱚ ᱟᱞᱮ ᱫᱚ ᱡᱮᱢᱚᱱ ᱟᱹᱵᱤᱱ ᱟᱵᱚᱣᱟᱜ ᱯᱟᱹᱨᱥᱤ ᱪᱟᱞᱟᱣ ᱦᱚᱪᱚᱭ ᱵᱤᱱ MIL ᱞᱮᱠᱟᱛᱮ ᱱᱚᱣᱟ ᱟᱹᱵᱤᱱᱟᱜ ᱠᱚᱞᱮᱡᱽ ᱨᱮ, ᱟᱨ ᱡᱮᱢᱚᱱ ᱟᱵᱚ ᱥᱟᱱᱛᱟᱲ ᱠᱩᱲᱤ ᱠᱚ ᱟᱠᱚᱣᱟᱜ ᱵᱷᱟᱥᱟ, ᱵᱟᱝᱢᱟ ᱥᱟᱱᱛᱟᱲᱤ ᱵᱷᱟᱥᱟ ᱛᱮᱠᱚ ᱯᱟᱲᱦᱟᱜ ᱢᱟ᱾ ᱥᱟᱱᱛᱟᱲ ᱥᱩᱢᱩᱝ ᱫᱚ ᱵᱟᱝ, ᱫᱤᱠᱩ ᱠᱩᱲᱤ ᱦᱚᱸᱠᱚ ᱫᱟᱲᱮᱭᱟᱜ ᱠᱷᱟᱱ ᱩᱱᱠᱩ ᱦᱚᱸ ᱡᱮᱢᱚᱱ ᱟᱵᱚᱣᱟᱜ ᱯᱟᱹᱨᱥᱤ ᱛᱮᱠᱚ ᱚᱞᱚᱜ ᱢᱟ, ᱚᱱᱟ ᱫᱟᱹᱵᱤ ᱵᱚᱱ ᱫᱚᱦᱚ ᱠᱮᱜᱼᱟ᱾ ᱚᱸᱰᱮᱱᱟᱜ ᱠᱟᱹᱢᱤ ᱥᱟᱹᱛ ᱠᱟᱛᱮ ᱟᱨᱦᱚᱸ ᱵᱚᱱ ᱦᱮᱡ ᱟᱠᱟᱱᱟ ᱱᱤᱛ ᱫᱚ ᱱᱟᱦᱟᱜ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ᱾ ᱱᱚᱰᱮ ᱦᱚᱸ ᱯᱮ ᱦᱚᱲ ᱚᱸᱰᱮ ᱵᱚᱱ ᱠᱷᱟᱹᱲ ᱮᱱᱟ᱾ ᱫᱟᱹᱵᱤ ᱥᱟᱠᱟᱢ ᱤᱫᱤ ᱠᱟᱛᱮ ᱡᱟᱦᱟᱸ ᱵᱚᱱ ᱚᱞ ᱟᱹᱜᱩ ᱟᱠᱟᱫ ᱚᱱᱟ ᱯᱟᱹᱴᱷᱩᱣᱟᱹ ᱫᱚᱞ ᱛᱟᱠᱚᱣᱟᱜ ᱦᱚᱛᱮᱛᱮ, ᱚᱱᱟ ᱵᱟᱨᱭᱟ ᱮᱰᱤᱥᱚᱱᱟᱞ ᱥᱮᱠᱨᱮᱴᱟᱨᱤ ᱠᱤᱱ ᱛᱟᱦᱮᱸᱭᱟ, ᱩᱱᱠᱤᱱᱟᱜ ᱛᱤ ᱨᱮ ᱚᱱᱟ ᱪᱟᱞ ᱦᱩᱭᱮᱱᱟ᱾ ᱪᱟᱞ ᱛᱟᱭᱚᱢ ᱢᱤᱫ ᱫᱚᱢ ᱨᱮ ᱫᱩᱲᱩᱵ ᱠᱟᱛᱮ ᱟᱹᱠᱤᱱ ᱥᱟᱞᱟᱜ ᱦᱚᱸ ᱵᱩᱜᱤ ᱵᱟᱹᱲᱤᱡ ᱜᱟᱯᱟᱞᱢᱟᱨᱟᱣ ᱦᱚᱸ ᱠᱟᱛᱷᱟ ᱦᱩᱭᱮᱱᱟ᱾ ᱟᱨ ᱟᱹᱠᱤᱱ ᱵᱚᱱ ᱢᱮᱛᱟᱫ ᱠᱤᱱᱟ ᱵᱟᱝᱢᱟ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ ᱨᱮ ᱡᱮᱢᱚᱱ ᱥᱟᱱᱛᱟᱲᱤ ᱛᱮ ᱡᱮᱢᱚᱱ ᱵᱤᱱᱤᱰ ᱦᱩᱭᱩᱜ ᱢᱟ ᱟᱨ ᱢᱤᱫᱴᱟᱝ ᱯᱮᱯᱟᱨ ᱛᱟᱦᱮᱱ ᱢᱟ, ᱚᱱᱟ ᱨᱮᱱᱟᱜ ᱫᱟᱹᱵᱤ ᱫᱚᱦᱚᱭᱮᱱᱟ᱾ ᱟᱨ ᱢᱟᱲᱟᱝ ᱛᱮᱦᱚᱸ ᱱᱚᱣᱟ ᱫᱚ ᱟᱵᱚ ᱦᱚᱸᱵᱚᱱ ᱫᱟᱹᱵᱤ ᱟᱹᱜᱩ ᱟᱠᱟᱫ ᱜᱮᱭᱟ᱾ ᱪᱳᱭᱛᱚᱱ ᱵᱟᱹᱵᱩ ᱛᱟᱹᱠᱤᱱ ᱦᱚᱸ ᱞᱟᱦᱟ ᱛᱮᱠᱤᱱ ᱚᱞ ᱞᱮᱫ ᱛᱟᱦᱮᱸᱫ ᱱᱚᱣᱟ ᱡᱟᱨᱯᱟ ᱢᱟᱫᱽᱫᱷᱚᱢ ᱛᱮ᱾ ᱟᱨ ᱟᱹᱠᱤᱱ ᱡᱮᱦᱮᱛᱩ ᱱᱤᱛ ᱠᱮᱱᱫᱨᱚ ᱥᱟᱦᱤᱛᱛᱚ ᱮᱠᱟᱰᱮᱢᱤ ᱥᱟᱱᱛᱟᱲ ᱨᱤᱱ ᱠᱚᱱᱵᱷᱮᱱᱟᱨ ᱢᱮᱱᱟᱜ ᱠᱤᱱᱟ, ᱚᱱᱟ ᱞᱮᱠᱟ ᱛᱮᱦᱚᱸ ᱟᱹᱠᱤᱱ ᱟᱨᱦᱚᱸ ᱜᱟᱹᱦᱤᱨ ᱫᱷᱟᱨᱟ ᱫᱟᱹᱵᱤ ᱠᱤᱱ ᱫᱚᱦᱚ ᱠᱮᱜᱼᱟ, ᱵᱟᱝᱢᱟ ᱱᱚᱣᱟ ᱫᱚ ᱪᱟᱹᱞᱩᱜ ᱢᱟ ᱢᱮᱱᱛᱮ ᱥᱟᱱᱛᱟᱲᱤ ᱯᱟᱹᱨᱥᱤ OPSC ᱨᱮ᱾ ᱟᱫᱚ ᱟᱠᱚ ᱠᱚ ᱡᱚᱵᱟᱵ ᱨᱩᱣᱟᱹᱲ ᱠᱮᱜᱼᱟ, ᱵᱟᱝᱟ ᱴᱷᱤᱠ ᱜᱮᱭᱟ, ᱟᱯᱮᱭᱟᱜ ᱢᱮᱢᱳᱨᱮᱱᱰᱟᱢ ᱞᱮ ᱦᱟᱛᱟᱣ ᱠᱮᱜᱼᱟ ᱟᱨ ᱱᱚᱣᱟ ᱪᱮᱛᱟᱱ ᱨᱮ ᱟᱞᱮ ᱨᱤᱢᱟᱨᱠ ᱮᱢ ᱠᱟᱛᱮ ᱥᱴᱮᱴ